ᱥᱟᱱᱟᱢ ᱠᱚᱜᱮ ᱡᱚᱦᱟᱨ, ᱤᱧ ᱜᱮ ᱵᱤᱡᱩ ᱟᱨ ᱵᱤᱡᱩ ᱢᱟᱨᱰᱤ ᱤᱭᱩᱴᱩᱵᱽ ᱪᱮᱱᱮᱞ ᱨᱮ ᱥᱟᱱᱟᱢ ᱠᱚᱜᱮ ᱥᱟᱹᱜᱩᱱ ᱫᱟᱨᱟᱢᱮᱫ ᱯᱮ ᱛᱟᱵᱚᱱᱟ᱾ ᱛᱚ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱥᱟᱧ ᱟᱹᱰᱤ ᱱᱟᱯᱟᱭ ᱨᱮᱜᱮ ᱯᱟᱞᱮ ᱢᱮᱱᱟᱜ ᱯᱮᱭᱟ ᱟᱨ ᱤᱧ ᱦᱚᱸ ᱟᱹᱰᱤ ᱱᱟᱯᱟᱭ ᱨᱮᱜᱮ ᱢᱤᱱᱟᱹᱧᱟ᱾ ᱟᱨ ᱛᱮᱦᱮᱧᱟᱜ ᱰᱮᱴ ᱦᱩᱭᱩᱜ ᱠᱟᱱᱟ 6/11/2024᱾ ᱟᱨ ᱛᱮᱦᱮᱧ ᱵᱚ ᱪᱟᱞᱟᱜ ᱠᱟᱱᱟ ᱱᱟᱦᱟᱜ ᱩᱫᱽᱲᱮ ᱠᱚᱞᱮᱡᱽ᱾ ᱟᱨ ᱩᱫᱽᱲᱮ ᱠᱚᱞᱮᱡᱽ ᱨᱮᱱᱟᱜ ᱢᱟᱥᱟ ᱣᱮᱞᱠᱚᱢ ᱦᱩᱭᱩᱜ ᱠᱟᱱᱟ᱾ 6/11 ᱨᱮᱠᱚ ᱛᱮᱦᱮᱧᱟᱜ ᱰᱮᱴ ᱨᱮᱠᱚ ᱫᱚᱦᱚ ᱟᱠᱟᱫᱼᱟ᱾ ᱛᱚ ᱚᱱᱟ ᱰᱮᱴ ᱛᱮᱦᱮᱧ ᱥᱮᱴᱮᱨ ᱟᱠᱟᱱ ᱛᱟᱵᱚᱱᱟ, ᱚᱸᱰᱮ ᱱᱟᱦᱟᱜ ᱵᱚ ᱪᱟᱞᱟᱜ ᱠᱟᱱᱟ ᱵᱚ᱾ ᱛᱚ ᱪᱚᱞᱚ ᱵᱚ, ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱩᱫᱽᱲᱮ ᱠᱚᱞᱮᱡᱽ ᱵᱚ ᱪᱟᱞᱟᱜᱼᱟ, ᱩᱫᱽᱲᱮ ᱨᱮᱱ ᱠᱚᱲᱟ ᱠᱩᱲᱤ ᱠᱚ ᱛᱮᱦᱮᱧ ᱫᱚ ᱠᱟᱹᱴᱤᱡ ᱵᱚ ᱧᱮᱞ ᱟᱹᱜᱩ ᱧᱚᱜ ᱠᱚᱣᱟ ᱵᱚ᱾ ᱟᱨ ᱫᱤᱱ ᱜᱮ ᱮᱱᱮᱡ ᱥᱮᱨᱮᱧ ᱠᱚᱲᱟ ᱠᱩᱲᱤ ᱠᱚᱜᱮ ᱵᱚ ᱧᱮᱞ ᱠᱮᱫ ᱠᱚᱣᱟ ᱵᱚ, ᱛᱮᱦᱮᱧ ᱫᱚ ᱩᱫᱽᱲᱮ ᱠᱚᱞᱮᱡᱽ ᱨᱮᱱ ᱠᱚᱲᱟ ᱠᱩᱲᱤ ᱠᱚ ᱠᱟᱹᱴᱤᱡ ᱵᱚ ᱧᱮᱞ ᱟᱹᱜᱩ ᱠᱚᱣᱟ᱾ ᱛᱚ ᱵᱷᱤᱰᱤᱭᱳ ᱟᱞᱚᱯᱮ ᱥᱠᱤᱯ ᱛᱟᱵᱚᱱᱟ, ᱵᱷᱤᱰᱤᱭᱳ ᱠᱚᱱᱴᱤᱱᱤᱭᱩ ᱧᱮᱞ ᱛᱟᱵᱚᱱ ᱯᱮ᱾ ᱵᱷᱤᱰᱤᱭᱳ ᱟᱹᱰᱤ ᱢᱚᱡᱟ ᱱᱟᱦᱟᱜ ᱦᱩᱭᱩᱜᱼᱟ, ᱟᱹᱰᱤ ᱠᱚᱲᱟ ᱱᱟᱦᱟᱜ ᱦᱩᱭᱩᱜ ᱞᱟᱹᱜᱤᱫ᱾ ᱛᱚ ᱪᱚᱞᱚ ᱵᱚ, ᱚᱸᱰᱮ ᱵᱚ ᱪᱟᱞᱟᱣ ᱞᱮᱱ ᱜᱮ᱾ ᱛᱚ ᱵᱚᱭᱦᱟ ᱠᱚ, ᱵᱟᱨ ᱦᱚᱲ ᱞᱤᱧ ᱪᱟᱞᱟᱜ ᱠᱟᱱᱟ, ᱱᱚᱛᱮ ᱨᱮ ᱤᱧ ᱡᱚᱴᱟᱣ ᱟᱨ ᱤᱧ, ᱟᱨ ᱵᱟᱹᱠᱤ ᱠᱚᱲᱟ ᱠᱚᱫᱚ ᱠᱚ ᱦᱟᱱᱛᱮ ᱱᱟᱛᱮ ᱪᱟᱵᱟ ᱟᱠᱟᱱᱟ ᱠᱚ᱾ ᱦᱟᱸᱰᱮ ᱱᱟᱦᱟᱜ ᱵᱚ ᱧᱟᱯᱟᱢᱟ ᱟᱠᱚ ᱠᱚ ᱥᱟᱞᱟᱜ, ᱛᱚ ᱚᱱᱟ ᱠᱚᱨᱮ ᱜᱮ ᱚᱠᱟ ᱠᱚᱨᱮ ᱪᱚ ᱵᱟᱡᱟᱨ ᱠᱚᱨᱮ ᱢᱮᱱᱟᱜ ᱟᱠᱟᱫ ᱠᱚᱣᱟ᱾ ᱛᱚ ᱱᱤᱛᱚᱜ ᱫᱚ ᱱᱟᱦᱟᱜ ᱵᱟᱨ ᱦᱚᱲ ᱞᱤᱧ ᱪᱟᱞᱟᱜ ᱠᱟᱱᱟ, ᱛᱚ ᱪᱚᱞᱚ ᱵᱚ ᱪᱟᱞᱟᱣ ᱞᱮᱱ ᱜᱮ ᱵᱚ᱾ ᱛᱟᱞᱮᱭᱟ ᱠᱚᱞᱮᱡᱽ, ᱟᱨ ᱱᱚᱣᱟ ᱛᱟᱭᱚᱢ ᱯᱟᱲ ᱨᱮ ᱦᱩᱭᱱᱟ ᱠᱚᱞᱮᱡᱽ, ᱟᱨ ᱱᱩᱠᱩ ᱠᱚ ᱫᱚ ᱡᱚᱴᱟᱣ ᱠᱟᱱᱟ ᱠᱚ᱾ ᱱᱚᱱᱫᱩ ᱪᱮᱬᱮ ᱵᱟᱞᱟ᱾ ᱱᱩᱭ ᱱᱚᱱᱫᱩ ᱯᱮ ᱧᱮᱞ ᱪᱤᱱᱦᱟᱹᱣ ᱫᱟᱲᱮᱭᱟᱭ ᱠᱟᱱ ᱛᱟᱵᱚᱱᱟ᱾ ᱱᱚᱱᱫᱩ ᱫᱚ ᱱᱚᱰᱮ ᱚᱞᱚᱜ ᱠᱟᱱᱟᱭ ᱱᱚᱣᱟ ᱠᱚᱞᱮᱡᱽ ᱨᱮ᱾ ᱛᱮᱦᱮᱧ ᱟᱞᱮ ᱠᱚᱞᱮᱡᱽ ᱢᱟᱥᱟ ᱣᱮᱞᱠᱚᱢ, ᱡᱷᱚᱛᱚ ᱦᱚᱲ ᱦᱤᱡᱩᱜ ᱯᱮ, ᱡᱷᱚᱛᱚ ᱦᱚᱲ ᱵᱚᱱ ᱧᱮᱯᱮᱞᱟ ᱨᱚᱯᱚᱲᱟ ᱵᱤᱡᱩ ᱵᱷᱟᱭ ᱤᱭᱩᱴᱩᱵᱽ ᱪᱮᱱᱮᱞ ᱨᱮ᱾ ᱦᱳᱭ᱾ ᱟᱨ ᱱᱚᱱᱛᱮ ᱨᱮ ᱛᱤᱱᱟᱹᱜ ᱜᱟᱱ ᱡᱚᱴᱟᱣ ᱠᱚᱦᱚᱸ ᱠᱚ ᱦᱮᱡ ᱟᱠᱟᱱᱟ ᱠᱚ᱾ ᱟᱨ ᱱᱩᱠᱩ ᱫᱚ ᱟᱵᱚ ᱠᱚᱞᱮᱡᱽ ᱨᱮᱱ ᱡᱚᱴᱟᱣ ᱠᱚ ᱦᱮᱡ ᱟᱠᱟᱱᱟ, ᱟᱠᱚ ᱦᱚᱸ ᱢᱟᱥᱟ ᱣᱮᱞᱠᱚᱢ᱾ ᱟᱞᱮ ᱢᱟ ᱵᱟᱝ ᱦᱩᱭᱩᱜ ᱛᱟᱞᱮᱭᱟ ᱚᱱᱟ ᱠᱚᱞᱮᱡᱽ ᱨᱮᱦᱚᱸ ᱵᱟᱝ᱾ ᱛᱚ ᱱᱚᱝᱠᱟ ᱜᱮ ᱮᱴᱟᱜ ᱠᱚᱞᱮᱡᱽ ᱠᱚᱨᱮ ᱦᱩᱭ ᱵᱟᱲᱟᱜᱼᱟ, ᱚᱱᱟ ᱠᱚᱨᱮ ᱜᱮᱞᱮ ᱠᱚᱭᱚᱜ ᱵᱟᱲᱟ, ᱧᱮᱞ ᱵᱟᱲᱟ ᱞᱮ ᱦᱮᱡ ᱟᱠᱟᱱᱟ ᱱᱟᱦᱟᱜ, ᱵᱟᱝ ᱥᱮ? ᱦᱳᱭ᱾ ᱦᱚᱸ, ᱪᱚᱞᱚ, ᱟᱨ ᱱᱤᱛ ᱢᱟ ᱯᱨᱳᱜᱨᱟᱢ ᱟᱹᱣᱨᱤᱭᱟᱜ ᱜᱮᱭᱟ, ᱛᱤᱱᱟᱹᱜ ᱠᱚᱛᱮ ᱱᱟᱦᱟᱜ ᱠᱚ ᱮᱦᱚᱵᱮᱜᱼᱟ ᱠᱚ, ᱵᱟᱝ ᱥᱮ? ᱛᱚ ᱴᱷᱤᱠ ᱜᱮᱭᱟ, ᱪᱚᱞᱚ ᱵᱷᱤᱰᱤᱭᱳ ᱨᱮ ᱠᱚᱱᱴᱤᱱᱤᱭᱩ ᱛᱟᱦᱮᱸ ᱦᱟᱛᱟᱲᱚᱜ ᱯᱮ, ᱵᱷᱤᱛᱤᱨ ᱥᱮᱫ ᱠᱟᱹᱴᱤᱡ ᱵᱚ ᱵᱚᱞᱚ ᱦᱮᱡ ᱞᱮᱱ ᱜᱮ᱾ ᱛᱚ ᱵᱚᱭᱦᱟ ᱠᱚ, ᱱᱤᱛᱚᱜ ᱱᱟᱦᱟᱜ ᱵᱚ ᱵᱚᱞᱚᱱ ᱠᱟᱱᱟ ᱵᱚ ᱵᱷᱤᱛᱤᱨ ᱥᱮᱫ, ᱟᱨ ᱵᱷᱤᱛᱤᱨ ᱥᱮᱫ ᱨᱮ ᱠᱟᱹᱴᱤᱡ ᱵᱚ ᱧᱮᱞ ᱟᱹᱜᱩ ᱡᱚᱜᱟ᱾ ᱟᱨ ᱪᱚᱞᱚ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱟᱨ ᱱᱚᱣᱟ ᱠᱚᱨᱮ ᱠᱚᱲᱟ ᱠᱚ ᱠᱩᱲᱤ ᱠᱚ ᱯᱩᱨᱟᱹ ᱠᱚ ᱛᱤᱸᱜᱩ ᱠᱟᱱᱟ ᱠᱚ, ᱧᱮᱞ ᱠᱚ ᱛᱟᱵᱚᱱ ᱯᱮ ᱛᱤᱱᱟᱹᱜ ᱪᱚᱨᱚᱠ ᱠᱚ ᱧᱮᱞᱚᱜ ᱠᱟᱱᱟ, ᱛᱤᱱᱟᱹᱜ ᱜᱟᱱ ᱫᱚ ᱴᱨᱟᱰᱤᱥᱚᱱᱟᱞ ᱠᱚᱥᱴᱤᱭᱩᱢ ᱛᱮ ᱢᱮᱱᱟᱜ ᱠᱚ, ᱟᱨ ᱛᱤᱱᱟᱹᱜ ᱜᱟᱱ ᱠᱚᱪᱚ ᱤᱭᱩᱱᱤᱯᱷᱚᱨᱢ ᱠᱟᱛᱮ ᱜᱮ ᱢᱮᱱᱟᱜ ᱟᱠᱟᱫ ᱠᱚ᱾ ᱛᱚ ᱵᱚᱭᱦᱟ ᱠᱚ, ᱱᱤᱛᱚᱜ ᱫᱚ ᱴᱟᱢᱟᱠ ᱠᱚᱠᱚ ᱟᱹᱜᱩ ᱜᱚᱫ ᱠᱮᱜᱼᱟ ᱠᱚ, ᱱᱚᱜᱼᱚ ᱱᱚᱰᱮ ᱠᱚ ᱟᱹᱜᱩ ᱟᱠᱟᱫ ᱠᱚ᱾ ᱟᱨ ᱱᱚᱣᱟ ᱠᱚᱨᱮ ᱠᱚᱲᱟ ᱠᱚ ᱠᱩᱲᱤ ᱠᱚ ᱢᱮᱱᱟᱜ ᱟᱠᱟᱫ ᱠᱚᱣᱟ, ᱟᱨ ᱚᱱᱛᱮ ᱠᱷᱚᱱ ᱠᱚ ᱦᱤᱡᱩᱜ ᱠᱟᱱ ᱜᱮᱭᱟ ᱱᱚᱣᱟ ᱜᱮᱴ ᱛᱮ᱾ ᱟᱨ ᱱᱚᱜᱼᱚᱭ ᱠᱚ ᱨᱩ ᱥᱟᱰᱮ ᱵᱟᱲᱟ ᱜᱚᱫ ᱠᱮᱜᱼᱟ ᱱᱟᱦᱟᱜ᱾ ᱟᱨ ᱟᱞᱮ ᱦᱚᱸ ᱱᱚᱛᱮ ᱞᱮ ᱦᱮᱡ ᱜᱚᱫ ᱟᱠᱟᱱᱟ, ᱟᱫᱚ ᱱᱚᱣᱟ ᱯᱩᱲᱤᱭᱟᱹ ᱥᱮᱫ, ᱱᱚᱣᱟ ᱫᱚ ᱦᱩᱭᱩᱜ ᱠᱟᱱᱟ ᱠᱚᱞᱮᱡᱽ ᱯᱩᱲᱤᱭᱟᱹ ᱱᱟᱦᱟᱜ᱾ ᱛᱚ ᱪᱚᱞᱚ ᱮᱦᱚᱵᱮᱜᱼᱟ ᱠᱚ ᱱᱟᱦᱟᱜ, ᱟᱫᱚᱧ ᱵᱷᱤᱰᱤᱭᱳᱧ ᱫᱮᱠᱷᱟᱣ ᱟᱯᱮ ᱠᱟᱱ ᱛᱟᱵᱚᱱᱟ᱾ ᱛᱚ ᱵᱚᱭᱦᱟ ᱠᱚ, ᱱᱤᱛᱚᱜ ᱫᱚ ᱨᱩ ᱠᱚᱠᱚ ᱮᱦᱚᱵ ᱵᱟᱲᱟ ᱜᱚᱫ ᱟᱠᱟᱫᱼᱟ, ᱟᱨ ᱢᱟᱱᱮ ᱠᱚᱲᱟ ᱠᱩᱲᱤ ᱠᱚᱠᱚ ᱵᱚᱞᱚ ᱦᱤᱡᱩᱜ ᱠᱟᱱᱟ ᱠᱚ ᱱᱚᱣᱟ ᱯᱩᱲᱤᱭᱟᱹ ᱛᱟᱞᱟᱛᱮ᱾ ᱟᱨ ᱯᱮ ᱧᱮᱞ ᱫᱟᱲᱮᱭᱟᱠᱚ ᱠᱟᱱᱟ, ᱵᱟᱹᱭ ᱵᱟᱹᱭ ᱛᱮᱠᱚ ᱯᱮᱨᱮᱡ ᱤᱫᱤ ᱜᱚᱫ ᱮᱱᱟ᱾ ᱟᱨ ᱚᱱᱟ ᱯᱟᱦᱴᱟ ᱨᱮᱫᱚ ᱵᱟᱹᱛᱷᱲᱤ ᱠᱟᱱ ᱛᱟᱵᱚᱱᱟ ᱠᱚ ᱯᱟᱞᱮ ᱵᱟᱭᱟ, ᱚᱱᱟ ᱫᱚ ᱵᱟᱹᱛᱷᱲᱤ ᱠᱚ ᱮᱱᱮᱡ ᱠᱟᱱᱟ᱾ ᱵᱟᱝ, ᱩᱱᱠᱩ ᱫᱚ ᱵᱟᱹᱛᱷᱲᱤ ᱠᱟᱱᱟ ᱠᱚ, ᱩᱱᱠᱩ ᱭᱟ, ᱩᱱᱠᱩ ᱪᱟᱸᱜᱩ ᱠᱚ ᱮᱱᱮᱡ ᱠᱟᱱᱟ᱾ ᱩᱱᱠᱩ ᱫᱚ ᱵᱟᱹᱛᱷᱲᱤ, ᱟᱨ ᱱᱚᱰᱮ ᱫᱚ ᱥᱟᱱᱛᱟᱲ ᱠᱚ ᱨᱩᱭᱟ᱾ ᱦᱮᱞᱮ ᱮᱱᱮᱡ ᱟᱹᱣᱨᱤ ᱠᱚ ᱥᱴᱟᱨᱴᱟ ᱱᱟᱦᱟᱜ, ᱛᱤᱱᱟᱹᱜ ᱜᱟᱱ ᱠᱩᱲᱤ ᱜᱤᱫᱽᱨᱟᱹ ᱠᱚᱠᱚ ᱪᱟᱞᱟᱣ ᱠᱟᱱᱟ ᱠᱚ᱾ ᱧᱮᱞ ᱠᱮᱫ ᱛᱟᱵᱚᱱᱟ ᱪᱮᱫ ᱞᱮᱠᱟ ᱠᱚ ᱮᱱᱮᱡ ᱠᱮᱜᱼᱟ ᱠᱚ, ᱟᱨ ᱟᱹᱰᱤ ᱜᱟᱱ ᱵᱟᱨ ᱯᱮ ᱴᱷᱮᱱ ᱯᱩᱱ ᱴᱷᱮᱱ ᱜᱟᱱ ᱮᱱᱮᱡ ᱦᱩᱭᱩᱜ ᱠᱟᱱ ᱛᱟᱦᱮᱸᱫ᱾ ᱟᱨ ᱪᱮᱫ ᱞᱮᱠᱟ ᱯᱮ ᱧᱮᱞ ᱵᱟᱲᱟ ᱠᱮᱫ ᱛᱟᱵᱚᱱᱟ, ᱠᱚᱢᱮᱱᱴ ᱛᱟᱵᱚᱱ ᱯᱮ᱾ ᱟᱨ ᱱᱤᱛᱚᱜ ᱫᱚᱠᱚ ᱤᱫᱤᱭᱮᱫ ᱛᱟᱠᱚᱣᱟ, ᱟᱠᱚᱣᱟᱜ ᱡᱤᱱᱤᱥ ᱠᱚᱠᱚ ᱤᱫᱤᱭᱮᱫ ᱛᱟᱠᱚᱣᱟ, ᱪᱟᱞᱟᱜ ᱠᱟᱱᱟ ᱠᱚ᱾ ᱱᱚᱣᱟ ᱜᱮᱴ ᱛᱟᱦᱮᱸ ᱠᱟᱱᱟ, ᱛᱚ ᱪᱟᱵᱟᱭᱮᱱᱟ, ᱱᱤᱛᱚᱜ ᱫᱚ ᱢᱩᱪᱟᱹᱫ ᱮᱱᱟ, ᱟᱨ ᱟᱵᱚ ᱦᱚᱸ ᱱᱟᱜ ᱵᱚ ᱩᱰᱩᱠᱚᱜ ᱠᱟᱱᱟ ᱵᱟᱦᱨᱮ ᱥᱮᱫ᱾ ᱛᱚ ᱪᱚᱞᱚ ᱵᱟᱦᱨᱮ ᱥᱮᱫ ᱵᱚ ᱪᱟᱞᱟᱣ ᱞᱮᱱᱜᱮ᱾